ᱪᱟᱞᱟᱜ ᱵᱟᱫ ᱠᱟᱛᱮ ᱵᱟᱹᱲᱤᱡ ᱰᱟᱦᱟᱨ ᱛᱮᱠᱚ ᱪᱟᱞᱟᱜ ᱠᱟᱱᱟ᱾ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱫᱚ ᱱᱚᱣᱟ ᱫᱚ ᱵᱟᱠᱚ ᱪᱮᱫ ᱦᱚᱪᱚ ᱟᱠᱟᱫ ᱵᱚᱱᱟ ᱡᱮ ᱦᱟᱺᱰᱤ ᱫᱚ ᱥᱚᱵ ᱥᱚᱢᱚᱭ ᱧᱩᱭ ᱯᱮ, ᱧᱩ ᱠᱟᱛᱮ ᱟᱯᱮ ᱦᱚᱲᱢᱚ ᱠᱚ ᱵᱟᱹᱲᱤᱡ ᱛᱟᱯᱮ᱾ ᱥᱤᱨᱤᱯ ᱱᱩᱠᱩ ᱫᱚ ᱱᱚᱣᱟ ᱞᱟᱹᱜᱤᱫ ᱠᱚ ᱢᱮᱱ ᱞᱮᱫᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱢᱮᱱ ᱦᱚᱴᱚ ᱞᱮᱫᱟ ᱡᱮ ᱦᱟᱺᱰᱤ ᱫᱚ ᱢᱤᱫᱴᱮᱱ ᱫᱷᱚᱨᱚᱢ ᱨᱮᱭᱟᱜ ᱠᱟᱱᱟ, ᱦᱟᱺᱰᱤ ᱫᱚ ᱥᱤᱨᱤᱯ ᱵᱚᱸᱜᱟ ᱵᱩᱨᱩ ᱵᱷᱳᱨ ᱜᱮ ᱤᱭᱩᱡᱽ ᱯᱮ᱾ ᱪᱮᱫᱟᱜ ᱥᱮ ᱩᱱ ᱥᱚᱢᱚᱭ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱟᱬᱟ ᱠᱚ ᱡᱚᱠᱷᱚᱱ ᱵᱟᱠᱚ ᱥᱤᱨᱡᱟᱹᱜ ᱠᱟᱱ ᱛᱟᱦᱮᱱᱟ, ᱵᱟᱠᱚ ᱞᱟᱦᱟᱱᱛᱤᱜ ᱠᱟᱱ ᱛᱟᱦᱮᱱᱟ, ᱛᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱱᱚᱣᱟ ᱦᱟᱺᱰᱤ ᱠᱤᱱ ᱛᱮᱭᱟᱨ ᱞᱮᱫᱟ᱾ ᱢᱮᱱᱠᱷᱟᱱ ᱱᱤᱛᱚᱜ ᱡᱟᱦᱟᱸ ᱛᱤᱱᱟᱹᱜ ᱜᱮ ᱟᱵᱚ ᱜᱟᱬᱟ ᱠᱚ ᱢᱮᱱᱟᱜ ᱵᱚᱱᱟ, ᱟᱵᱚ ᱢᱟ ᱱᱚᱣᱟ ᱢᱟ ᱟᱹᱰᱤ ᱱᱮᱜᱮᱴᱤᱵᱷ ᱫᱩᱥᱨᱟ ᱵᱷᱟᱵᱽ ᱛᱮᱵᱚᱱ ᱤᱫᱤᱭᱮᱫᱟ, ᱫᱩᱥᱨᱟ ᱤᱭᱟᱹ ᱛᱮᱵᱚᱱ ᱤᱫᱤᱭᱮᱫᱟ᱾ ᱱᱚᱝᱠᱟ ᱫᱚ ᱦᱩᱭᱩᱜ ᱵᱟᱝ ᱡᱟᱹᱨᱩᱲᱟ, ᱪᱮᱫᱟᱜ ᱥᱮ ᱟᱵᱚ ᱚᱠᱟᱴᱟᱜ ᱟᱵᱚᱨᱮᱱ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱞᱟᱹᱭ ᱦᱚᱴᱚ ᱠᱟᱜ, ᱱᱚᱣᱟ ᱦᱚᱨ ᱛᱮᱜᱮ ᱵᱚᱱ ᱛᱟᱲᱟᱢᱟ᱾ ᱮᱴᱟᱜ ᱦᱚᱲ ᱛᱮ ᱪᱮᱫᱟᱜ ᱵᱚᱱ ᱛᱟᱲᱟᱢ ᱮᱫᱟ? ᱮᱴᱟᱜ ᱦᱚᱲᱟᱜ ᱞᱟᱹᱭ ᱛᱮ ᱪᱮᱫᱟᱜ ᱵᱚᱱ ᱛᱟᱲᱟᱢ ᱮᱫᱟ? ᱛᱚ ᱥᱟᱱᱟᱢ ᱦᱚᱲ ᱴᱷᱮᱱ ᱱᱮᱦᱚᱨ ᱮᱫᱟ, ᱟᱨ ᱭᱟᱨ ᱵᱟᱹᱲᱤᱡ ᱠᱚᱫᱚ ᱥᱟᱦᱟᱜ ᱯᱮ, ᱢᱚᱡᱽ ᱰᱟᱦᱟᱨ ᱱᱟᱭ ᱟᱨ ᱱᱟᱯᱟᱭ ᱛᱮ ᱪᱟᱞᱟᱜ ᱛᱟᱵᱚᱱ ᱯᱮ᱾